ᱥᱟᱱᱟᱢ ᱠᱚ ᱥᱟᱹᱜᱩᱱ ᱫᱟᱨᱟᱢ, ᱡᱚᱦᱟᱨ᱾ ᱟᱥᱚᱜ ᱟᱹᱧ ᱱᱟᱯᱟᱭ ᱢᱮᱱᱟᱜ ᱯᱮᱭᱟ, ᱤᱧ ᱦᱚᱸ ᱱᱟᱯᱟᱭ ᱢᱮᱱᱟᱜ ᱤᱧᱟᱹ᱾ ᱛᱮᱦᱮᱧ ᱢᱤᱫᱴᱟᱝ ᱵᱷᱤᱰᱤᱭᱳ ᱵᱚᱱ ᱵᱮᱱᱟᱣᱟ, ᱫᱷᱚᱨᱚᱢ ᱪᱮᱫ ᱠᱟᱱᱟ, ᱥᱟᱹᱨᱤ ᱫᱷᱚᱨᱚᱢ ᱚᱠᱟ ᱠᱚ ᱢᱮᱛᱟᱜ ᱠᱟᱱᱟ, ᱱᱚᱣᱟ ᱠᱚ ᱤᱫᱤᱛᱮ ᱠᱷᱟᱴᱚ ᱢᱟᱪᱷᱟᱛᱮ ᱵᱷᱤᱰᱤᱭᱳ ᱱᱟᱦᱟᱜ ᱤᱧ ᱥᱚᱫᱚᱨ ᱥᱟᱢᱟᱝ ᱮᱫᱟ᱾ ᱥᱟᱶᱨᱮ ᱛᱟᱦᱮᱱ ᱯᱮ, ᱡᱟᱦᱟᱸᱭ ᱠᱚ ᱟᱹᱣᱨᱤ ᱯᱮ ᱥᱟᱵᱥᱠᱨᱟᱭᱤᱵᱟ ᱤᱧᱟᱹᱜ ᱪᱮᱱᱮᱞ, ᱥᱟᱵᱥᱠᱨᱟᱭᱤᱵ ᱛᱟᱵᱚᱱ ᱯᱮ᱾ ᱪᱚᱞᱚ, ᱦᱟᱱᱟ ᱱᱚᱣᱟ ᱵᱳᱭ ᱠᱷᱚᱱᱟᱜ ᱜᱮ ᱱᱟᱦᱟᱜ ᱠᱤᱪᱷᱩ ᱟᱵᱚ ᱫᱤᱥ ᱦᱩᱫᱤᱥ ᱤᱧ ᱪᱟᱞ ᱟᱵᱚᱱ ᱠᱟᱱᱟ᱾ ᱱᱚᱣᱟ ᱫᱚᱠᱚ ᱢᱮᱛᱟᱜ ᱠᱟᱱᱟ A Comparative Study of Religions, Y ᱢᱟᱥᱤ ᱚᱞ ᱟᱠᱟᱫᱟᱭ, ᱦᱮᱸ᱾ ᱟᱨ ᱱᱚᱣᱟ ᱫᱚ 220 ᱱᱟᱢᱵᱟᱨ ᱯᱮᱡᱽ ᱠᱷᱚᱱᱟᱜ ᱞᱟᱹᱭ ᱟᱸᱡᱚᱢ ᱟᱵᱚᱱ ᱠᱟᱹᱱᱟᱹᱧ᱾ ᱢᱮᱱᱫᱟᱠᱚ, "Dharma is a loaded word in Indian philosophy, it means." ᱫᱷᱚᱨᱢᱚ ᱫᱚ ᱵᱮᱣᱦᱟᱨᱚᱜ ᱠᱟᱱᱟ ᱵᱷᱟᱨᱚᱛᱤᱭᱚ ᱫᱚᱨᱥᱚᱱ ᱨᱮ᱾ ᱟᱨ ᱱᱚᱣᱟ ᱠᱚᱨᱮᱱᱟᱜ ᱢᱮᱱᱮᱫ ᱫᱚ ᱦᱩᱭᱩᱜ ᱠᱟᱱᱟ, ᱱᱚᱰᱮ ᱢᱚᱬᱮ ᱜᱚᱴᱟᱝ ᱢᱮᱱᱮᱫ ᱱᱟᱦᱟᱜ ᱠᱚ ᱮᱢ ᱟᱠᱟᱫᱟ᱾ The ultimate truth, ᱢᱮᱱᱫᱚ ᱢᱩᱪᱟᱹᱫ ᱥᱟᱹᱨᱤ, ᱥᱠᱨᱤᱯᱪᱟᱨ, ᱰᱚᱠᱴᱨᱤᱱ ᱮᱱᱰ ᱨᱤᱞᱤᱡᱤᱭᱚᱱ᱾ ᱛᱟᱦᱞᱮ ᱫᱷᱚᱨᱚᱢ ᱯᱩᱛᱷᱤ ᱦᱚᱸ ᱵᱩᱡᱷᱟᱹᱜᱼᱟ, ᱢᱚᱛᱚᱵᱟᱫ ᱦᱚᱸ ᱵᱩᱡᱷᱟᱹᱜᱼᱟ, ᱫᱷᱚᱨᱢᱚ ᱦᱚᱸ ᱵᱩᱡᱷᱟᱹᱣ ᱫᱟᱲᱮᱭᱟᱜᱼᱟ᱾ ᱦᱮᱸ, ᱟᱪᱪᱷᱟ, ᱱᱚᱣᱟ ᱞᱮᱠᱟᱛᱮ ᱟᱵᱚ ᱡᱟᱦᱟᱸ ᱥᱟᱹᱨᱤ ᱫᱷᱚᱨᱚᱢ ᱵᱚᱱ ᱢᱮᱛᱟᱜ ᱠᱟᱱ, ᱥᱮ ᱥᱟᱹᱨᱤ ᱫᱷᱚᱨᱚᱢ ᱟᱵᱚ ᱡᱟᱦᱟᱸ ᱠᱚ ᱟᱵᱚᱨᱮᱱ ᱦᱟᱯᱲᱟᱢ ᱠᱚᱠᱚ ᱯᱟᱸᱡᱟ ᱜᱚᱴᱟ ᱥᱮ ᱛᱷᱟᱯᱚᱱ ᱞᱮᱫᱟ, ᱥᱮ ᱠᱚ ᱧᱟᱢᱟᱫ ᱵᱚᱱ ᱛᱟᱦᱮᱸᱫ, ᱚᱱᱟ ᱥᱟᱶᱛᱮ ᱦᱚᱸ ᱯᱩᱨᱟᱹᱴᱟ ᱢᱟᱱᱮ ᱴᱷᱤᱠ ᱜᱮᱭᱟ᱾ ᱱᱩᱠᱩ ᱡᱟᱦᱟᱸ ᱠᱚ ᱢᱟᱱᱮ ᱠᱟᱫᱟ ᱥᱮ ᱢᱮᱱᱮᱫ ᱠᱚ ᱚᱰᱚᱠ ᱠᱟᱫᱟ, ᱱᱚᱣᱟ ᱞᱮᱠᱟᱛᱮ ᱦᱚᱸ ᱟᱵᱚᱣᱟᱜ ᱱᱚᱣᱟ ᱥᱟᱹᱨᱤ ᱫᱷᱚᱨᱚᱢ ᱫᱚ ᱴᱷᱤᱠ ᱜᱮᱭᱟ᱾ ᱚᱱᱮ ᱡᱮ ᱞᱟᱹᱭ ᱦᱩᱭ ᱞᱮᱱ, ᱢᱟᱱᱮ ᱦᱮᱸᱪᱚᱝ ᱵᱟᱝᱪᱚᱝ ᱠᱷᱚᱡ, ᱵᱟᱹᱲᱤᱡ ᱵᱷᱟᱫᱟᱨᱤ, ᱮᱲᱮ ᱟᱛᱱᱟᱜ, ᱞᱮᱯᱮᱡ ᱛᱮᱨᱮᱞ, ᱯᱮᱴᱮᱨ ᱵᱟᱲᱮ, ᱦᱚᱨᱮ ᱦᱮᱥᱟᱜ, ᱠᱷᱚᱫᱮ ᱢᱟᱛᱠᱚᱢ, ᱥᱟᱹᱨᱤ ᱥᱟᱨᱡᱚᱢ ᱵᱩᱴᱟᱹ ᱦᱟᱹᱵᱤᱡ ᱡᱟᱦᱟᱸ ᱫᱷᱚᱨᱚᱢ ᱥᱟᱫᱷᱟᱣ, ᱫᱷᱮᱭᱟᱣ ᱥᱟᱫᱷᱟᱣ ᱠᱟᱛᱮ ᱱᱚᱰᱮ ᱦᱟᱹᱵᱤᱡ ᱥᱟᱹᱨᱤ ᱥᱟᱨᱡᱚᱢ ᱵᱩᱴᱟᱹ ᱨᱮ ᱡᱟᱦᱟᱸ ᱫᱷᱮᱭᱟᱣ ᱥᱟᱫᱷᱟᱣ ᱠᱟᱛᱮ ᱥᱟᱹᱨᱤ ᱠᱚ ᱧᱟᱢ ᱞᱮᱫᱟ, ᱟᱹᱭᱠᱟᱹᱣ ᱞᱮᱫᱟ ᱠᱚ, ᱟᱸᱜᱚᱪ ᱞᱮᱫᱟ ᱠᱚ, ᱥᱟᱹᱨᱤ ᱥᱟᱶ ᱠᱚ ᱢᱮᱥᱟ ᱢᱤᱫ ᱞᱮᱱᱟ, ᱢᱮᱱᱫᱚ ᱥᱤᱥᱤᱨᱡᱟᱹᱣᱤᱡ ᱡᱟᱦᱟᱸᱭ ᱡᱤᱣᱤ ᱮᱢᱚᱜᱤᱡ, ᱩᱱᱤ ᱢᱩᱪᱟᱹᱫ ᱥᱟᱹᱨᱤ, ᱢᱩᱪᱟᱹᱫ ᱥᱟᱹᱨᱤ ᱥᱟᱶ ᱠᱚ ᱧᱟᱯᱟᱢ ᱞᱮᱱᱟ, ᱧᱮᱞ ᱞᱮᱫᱮᱭᱟᱠᱚ, ᱨᱚᱯᱚᱲ ᱞᱮᱱᱟ ᱠᱚ, ᱢᱮᱥᱟ ᱢᱤᱫ ᱞᱮᱱᱟ ᱠᱚ᱾ ᱱᱚᱜᱼᱚ ᱱᱚᱣᱟ ᱜᱮ ᱢᱩᱪᱟᱹᱫ ᱥᱟᱹᱨᱤ ᱵᱚᱱ ᱢᱮᱛᱟᱜ ᱠᱟᱱᱟ᱾ ᱚᱱᱟ ᱢᱩᱪᱟᱹᱫ ᱥᱟᱹᱨᱤ ᱢᱮᱱᱫᱚ ᱚᱱᱟ ᱡᱤᱣᱤ ᱢᱩᱪᱟᱹᱫ ᱥᱟᱹᱨᱤ ᱥᱟᱶ ᱢᱮᱥᱟ ᱢᱤᱫ ᱛᱟᱭᱱᱚᱢ ᱟᱵᱚᱣᱟᱜ ᱫᱷᱚᱨᱚᱢ ᱥᱮᱨᱣᱟ ᱱᱟᱦᱟᱜ ᱠᱚ ᱛᱚᱞ ᱞᱮᱫᱟ ᱠᱚ᱾ ᱦᱮᱸ, ᱟᱪᱪᱷᱟ, ᱪᱚᱞᱚ ᱞᱟᱦᱟ ᱞᱮᱱ ᱜᱮᱵᱚᱱ᱾ ᱟᱪᱪᱷᱟ, ᱨᱟᱭᱴᱟᱥᱱᱮᱥ, 3 ᱱᱟᱢᱵᱟᱨ ᱨᱮ ᱱᱤᱭᱟᱹ, ᱢᱟᱱᱮ 3 ᱱᱟᱢᱵᱟᱨ ᱢᱟᱱᱮ ᱠᱚ ᱚᱰᱚᱠ ᱠᱟᱫᱟ, righteousness or virtue, that is ethically toned thought and conduct, ᱢᱮᱱᱫᱚ ᱱᱳᱭᱛᱤᱠ, ᱱᱮᱭᱟᱱ, ᱱᱟᱯᱟᱭᱟᱱ ᱟᱪᱟᱨ ᱟᱨ ᱵᱮᱣᱦᱟᱨ, ᱦᱮᱸ, ᱪᱤᱱᱛᱟᱹ ᱟᱨ ᱵᱮᱣᱦᱟᱨ, ᱛᱷᱚᱴ ᱮᱱᱰ ᱠᱚᱱᱰᱟᱠᱴ, ᱟᱪᱟᱨ ᱵᱮᱣᱦᱟᱨ ᱡᱟᱦᱟᱸ ᱫᱚ ᱢᱤᱫ ᱠᱟᱛᱷᱟ ᱛᱮᱵᱚᱱ ᱞᱟᱹᱭᱫᱟ, ᱱᱚᱣᱟ ᱥᱚᱛ ᱜᱩᱱ ᱠᱚ, ᱱᱚᱣᱟ ᱠᱚᱦᱚᱸ ᱵᱩᱡᱷᱟᱹᱜᱼᱟ ᱫᱷᱚᱨᱚᱢ ᱢᱮᱱᱛᱮ᱾ ᱟᱨ 4 ᱱᱟᱢᱵᱟᱨ ᱨᱮᱠᱚ ᱞᱟᱹᱭ ᱠᱮᱫᱟ ᱢᱚᱨᱟᱞ ᱞᱚ, ᱯᱷᱚᱨ ᱮᱠᱡᱟᱢᱯᱚᱞ ᱫᱷᱚᱨᱢᱚ ᱥᱟᱥᱛᱨᱚ, ᱫᱷᱚᱨᱚᱢ ᱥᱮᱨᱣᱟ᱾ ᱛᱟᱦᱞᱮ ᱱᱚᱜᱼᱚᱭ ᱡᱮ ᱱᱚᱣᱟ ᱵᱟᱱᱟᱨ ᱜᱮ ᱟᱵᱚᱣᱟᱜ ᱥᱟᱶ ᱦᱚᱸ ᱴᱷᱤᱠ ᱜᱮᱭᱟ᱾ ᱱᱚᱣᱟ ᱡᱟᱦᱟᱸ ᱢᱮᱱᱮᱫ ᱠᱚ ᱚᱰᱚᱠ ᱠᱟᱫᱟ, ᱱᱚᱣᱟ ᱢᱮᱱᱮᱫ ᱛᱮᱦᱚᱸ ᱟᱵᱚᱣᱟᱜ ᱥᱟᱹᱨᱤ ᱫᱷᱚᱨᱚᱢ ᱫᱚ ᱴᱷᱤᱠ ᱜᱮᱭᱟ᱾ ᱪᱮᱫ ᱞᱮᱠᱟ? ᱡᱮ ᱚᱱᱮ ᱡᱮ ᱥᱟᱹᱨᱤ ᱥᱟᱫᱷᱟᱣ ᱯᱚᱨᱮ, ᱥᱟᱹᱨᱤ ᱟᱹᱭᱠᱟᱹᱣ ᱧᱟᱢ ᱟᱸᱜᱚᱪ ᱯᱚᱨᱮ, ᱡᱟᱦᱟᱸ ᱫᱷᱚᱨᱚᱢ ᱥᱮᱨᱣᱟ ᱠᱚ, ᱢᱟᱱᱮ ᱡᱟᱱᱟᱢ ᱠᱷᱚᱡ ᱜᱩᱡᱩᱜ ᱦᱟᱹᱵᱤᱡ ᱨᱮᱱᱟᱜ ᱡᱟᱦᱟᱸ ᱫᱷᱚᱨᱚᱢ ᱥᱮᱨᱣᱟ ᱠᱚ ᱛᱚᱞ ᱞᱮᱫᱟ, ᱚᱞ ᱫᱚ ᱵᱟᱝ ᱞᱟᱹᱭᱚᱜᱼᱟ, ᱛᱚᱞ, ᱢᱟᱱᱮ ᱛᱚᱞ ᱞᱮᱫᱟ ᱠᱚ ᱢᱚᱪᱟ ᱢᱚᱪᱟᱛᱮ, ᱜᱚᱴᱟ ᱵᱩᱴᱟᱹ ᱞᱮᱫᱟ ᱠᱚ᱾ ᱱᱚᱜᱼᱚ ᱱᱚᱣᱟ ᱨᱮᱫᱚ ᱟᱠᱚ ᱦᱚᱸ ᱪᱮᱫ ᱞᱮᱠᱟ ᱠᱟᱛᱮ ᱥᱟᱹᱨᱤ ᱠᱚ ᱥᱟᱫᱷᱟᱣ ᱞᱮᱫᱟ, ᱥᱟᱹᱨᱤ ᱨᱮᱠᱚ ᱥᱮᱴᱮᱨ ᱞᱮᱱᱟ, ᱥᱟᱹᱨᱤ ᱠᱚ ᱟᱹᱭᱠᱟᱹᱣ ᱞᱮᱫᱟ, ᱢᱤᱫᱴᱤᱡ ᱟᱠᱚ ᱟᱪᱟᱨ ᱵᱮᱣᱦᱟᱨ, ᱵᱤᱪᱟᱹᱨ, ᱟᱪᱟᱨ ᱵᱤᱪᱟᱹᱨ, ᱱᱮᱭ ᱱᱤᱭᱚᱢ ᱛᱟᱞᱟ ᱛᱮᱠᱚ ᱛᱟᱲᱟᱢ ᱤᱫᱤ ᱞᱮᱫ ᱛᱟᱦᱮᱸᱫ᱾ ᱛᱟᱦᱞᱮ ᱱᱚᱣᱟ ᱞᱮᱠᱟ ᱛᱮᱦᱚᱸ ᱚᱸᱰᱮ ᱟᱵᱚᱣᱟᱜ ᱫᱷᱚᱨᱚᱢ ᱫᱚ ᱴᱷᱤᱠ ᱜᱮᱭᱟ, ᱥᱟᱹᱨᱤ ᱫᱷᱚᱨᱚᱢ᱾ ᱟᱨ ᱡᱟᱦᱟᱸ ᱵᱚᱱ ᱧᱟᱢ ᱮᱫᱟ ᱢᱚᱨᱟᱞ ᱞᱚ, ᱫᱷᱚᱨᱢᱚ ᱥᱟᱥᱛᱨᱚ, ᱫᱷᱚᱨᱢᱚ ᱥᱮᱨᱣᱟ, ᱚᱸᱰᱮ ᱥᱮᱨᱣᱟ ᱠᱚ ᱛᱚᱞ ᱞᱮᱫᱟ ᱠᱚ, ᱚᱱᱟ ᱞᱮᱠᱟ ᱛᱮᱦᱚᱸ ᱥᱟᱹᱨᱤ ᱫᱷᱚᱨᱚᱢ ᱴᱷᱤᱠ ᱜᱮᱭᱟ, ᱫᱷᱚᱨᱚᱢ ᱥᱮᱨᱣᱟ᱾ 5 ᱱᱟᱢᱵᱟᱨ ᱨᱮᱠᱚ ᱞᱟᱹᱭᱫᱟ ᱮᱴᱨᱤᱵᱤᱭᱩᱴᱥ ᱚᱯᱷ ᱥᱟᱵᱥᱴᱮᱱᱥᱮᱥ᱾ ᱥᱟᱵᱥᱴᱮᱱᱥ ᱢᱟᱱᱮ ᱫᱨᱚᱵᱽᱵᱚ ᱫᱩᱨᱤᱵᱽ ᱠᱚᱨᱮᱱᱟᱜ ᱜᱩᱱ ᱠᱚ, ᱮᱴᱨᱤᱵᱤᱭᱩᱴᱥ᱾ ᱡᱮᱢᱚᱱ ᱫᱟᱜ ᱨᱮᱱᱟᱜ ᱫᱚ ᱫᱟᱜ ᱞᱤᱸᱡᱤᱱᱟ, ᱚᱱᱟ ᱢᱤᱫᱴᱤᱡ ᱫᱷᱚᱨᱢᱚ ᱠᱟᱱ ᱛᱟᱭᱟ, ᱜᱩᱱ ᱠᱟᱱ ᱛᱟᱭᱟ᱾ ᱥᱮᱸᱜᱮᱞ ᱫᱚ ᱞᱚᱞᱚᱣᱟ, ᱟᱛᱟᱨᱟ, ᱱᱚᱣᱟ ᱢᱤᱫᱴᱤᱡ ᱜᱩᱱ ᱠᱟᱱ ᱛᱟᱭᱟ, ᱱᱚᱜᱼᱚ ᱱᱚᱝᱠᱟ᱾ ᱛᱟᱦᱞᱮ ᱱᱚᱰᱮ ᱢᱚᱬᱮ ᱜᱚᱴᱮᱡ ᱢᱮᱱᱮᱫ ᱫᱚ ᱦᱩᱭᱱᱟ: ᱢᱩᱪᱟᱹᱫ ᱥᱟᱹᱨᱤ, ᱫᱷᱚᱨᱚᱢ ᱯᱩᱛᱷᱤ, ᱢᱚᱛᱚᱵᱟᱫ, ᱚᱠᱟ ᱫᱷᱚᱨᱚᱢ, 2 ᱱᱟᱢᱵᱟᱨ ᱨᱮ ᱱᱚᱣᱟ ᱵᱚᱱ ᱧᱟᱢ ᱠᱮᱫᱟ, ᱚᱱᱟ ᱦᱚᱸ ᱫᱷᱚᱨᱚᱢ ᱵᱩᱡᱷᱟᱹᱜᱼᱟ᱾ ᱨᱟᱭᱴᱟᱥᱱᱮᱥ ᱢᱮᱱᱫᱚ ᱥᱚᱛ ᱟᱪᱟᱨ ᱵᱮᱣᱦᱟᱨ, ᱚᱱᱟ ᱵᱩᱡᱷᱟᱹᱜᱼᱟ, ᱱᱟᱯᱟᱭ ᱥᱮ ᱥᱚᱛ ᱜᱩᱱ ᱠᱚ, ᱦᱮᱸ, ᱥᱚᱛ ᱟᱪᱟᱨ, ᱥᱚᱛ ᱪᱟᱨᱤᱛ, ᱱᱚᱣᱟ ᱠᱚ ᱵᱩᱡᱷᱟᱹᱜᱼᱟ᱾ 4 ᱱᱟᱢᱵᱟᱨ ᱨᱮᱵᱚᱱ ᱧᱟᱢ ᱞᱮᱫᱟ ᱫᱷᱚᱨᱚᱢ ᱥᱮᱨᱣᱟ, ᱢᱚᱨᱟᱞ ᱞᱚ᱾ 5 ᱱᱟᱢᱵᱟᱨ ᱨᱮᱵᱚᱱ ᱧᱟᱢ ᱞᱮᱫᱟ ᱫᱩᱨᱤᱵᱽ ᱨᱮᱱᱟᱜ ᱜᱩᱱ ᱠᱚ᱾ ᱫᱩᱨᱤᱵᱽ ᱨᱮᱱᱟᱜ ᱜᱩᱱ ᱠᱚ ᱞᱮᱠᱟ ᱛᱮᱫᱚ ᱥᱟᱹᱨᱤ ᱫᱷᱚᱨᱚᱢ ᱫᱚ ᱵᱟᱵᱚᱱ ᱢᱮᱛᱟᱜ ᱠᱟᱱᱟ᱾ ᱡᱩᱫᱤᱭᱳ ᱮᱴᱟᱜ ᱦᱚᱲ ᱠᱚ ᱢᱮᱛᱟ ᱛᱟᱵᱚᱱ ᱠᱟᱱᱟ ᱥᱟᱹᱨᱤ ᱫᱚ ᱜᱩᱱ ᱠᱟᱱᱟ, ᱢᱮᱱᱠᱷᱟᱱ ᱩᱱᱠᱩ ᱫᱚ ᱵᱟᱠᱚ ᱵᱟᱲᱟᱭᱟ᱾ ᱜᱩᱱ ᱦᱚᱸ ᱜᱩᱱ ᱠᱟᱱᱟ, ᱠᱤᱱᱛᱩ ᱜᱩᱱ ᱵᱮᱜᱚᱨ ᱛᱮᱦᱚᱸ ᱥᱟᱹᱨᱤ ᱫᱚ ᱮᱵᱥᱴᱨᱟᱠᱴ ᱱᱟᱣᱩᱱ ᱠᱟᱱᱟ, ᱡᱟᱦᱟᱸ ᱫᱚ ᱴᱨᱩᱛᱷ ᱵᱩᱡᱷᱟᱹᱜᱼᱟ, ᱥᱟᱹᱨᱤ ᱵᱩᱡᱷᱟᱹᱜᱼᱟ᱾ ᱚᱱᱟ ᱫᱚ ᱯᱤ ᱳ ᱵᱳᱰᱤᱝᱟᱜ ᱰᱤᱠᱥᱱᱟᱨᱤ ᱯᱮ ᱯᱟᱲᱦᱟᱣ ᱞᱮᱠᱷᱟᱱ ᱜᱮ ᱚᱸᱰᱮ ᱧᱟᱢ ᱟᱯᱮ᱾ ᱦᱮᱸ, ᱪᱚᱞᱚ ᱛᱟᱦᱞᱮ ᱱᱚᱜᱼᱚ ᱱᱚᱝᱠᱟᱱᱟᱜ ᱟᱨᱦᱚᱸ ᱠᱟᱹᱴᱤᱡ ᱵᱚᱱ ᱧᱮᱞᱟ ᱡᱮ ᱫᱷᱚᱨᱚᱢ ᱢᱮᱱ ᱛᱮᱫᱚ ᱪᱷᱟᱹᱛᱤᱠ ᱠᱚᱫᱚ ᱱᱚᱝᱠᱟ ᱠᱚ ᱞᱟᱹᱭᱟ, ᱫᱷᱤᱨᱤ ᱢᱟᱱᱮ ᱫᱷᱟᱨᱚᱱ ᱠᱚᱨᱟ, ᱢᱟᱱᱮ ᱥᱟᱵ ᱫᱚᱦᱚ ᱠᱚᱣᱟᱭ᱾ ᱥᱟᱵ ᱫᱚᱦᱚ ᱫᱚ ᱪᱮᱫ ᱞᱮᱠᱟ? ᱞᱟᱹᱭ ᱫᱟᱠᱚ ᱚᱱᱟ ᱫᱷᱚᱨᱢᱚ ᱫᱚ ᱱᱚᱣᱟ ᱟᱵᱚ ᱥᱟᱱᱟᱢ ᱦᱚᱲᱮ ᱥᱟᱵ ᱫᱚᱦᱚ ᱟᱠᱟᱫ ᱵᱚᱱᱟ ᱟᱨ ᱱᱚᱣᱟ ᱚᱭᱟᱝ ᱜᱮ ᱥᱟᱵ ᱫᱚᱦᱚ ᱟᱠᱟᱫᱟ, ᱚᱭᱟᱝ ᱨᱮᱱᱟᱜ ᱟᱹᱨᱤ ᱥᱟᱵ ᱫᱚᱦᱚ ᱟᱠᱟᱫᱟᱭ᱾ ᱡᱩᱫᱤ ᱫᱷᱚᱨᱢᱚ ᱵᱟᱝ ᱛᱟᱦᱮᱸ ᱠᱚᱜᱼᱟ, ᱚᱭᱟᱝ ᱨᱮ ᱱᱚᱜᱼᱚ ᱱᱟ ᱥᱨᱤᱝᱠᱷᱚᱞᱟ ᱥᱮ ᱱᱚᱜᱼᱚ ᱱᱟ ᱟᱹᱨᱤ ᱛᱮ ᱚᱵᱷᱟᱵᱽ ᱛᱟᱦᱮᱸ ᱠᱚᱜᱼᱟ, ᱢᱟᱱᱮ ᱟᱹᱨᱤ ᱵᱟᱝ ᱛᱟᱦᱮᱸ ᱠᱚᱜᱼᱟ᱾ ᱟᱨᱦᱚᱸ ᱱᱚᱰᱮ ᱠᱷᱚᱡ ᱠᱚ ᱞᱟᱹᱭ ᱠᱟᱫᱟ, ᱡᱟᱦᱟᱸ ᱫᱚ ᱢᱚᱦᱟᱵᱷᱟᱨᱚᱛ ᱠᱚᱨᱮ ᱧᱟᱢᱚᱜᱼᱟ, ᱡᱮ ᱱᱚᱣᱟ ᱡᱚᱱᱚᱢ ᱠᱷᱚᱱ ᱦᱟᱱᱟ ᱡᱚᱱᱚᱢ ᱚᱱᱟ ᱵᱷᱟᱨᱥᱟᱢᱢᱚ ᱫᱚᱦᱚ ᱞᱟᱹᱜᱤᱫ ᱜᱮ, ᱥᱟᱵ ᱫᱚᱦᱚ ᱞᱟᱹᱜᱤᱫ ᱜᱮ ᱚᱱᱟ ᱫᱷᱚᱨᱢᱚ ᱥᱟᱵ ᱫᱚᱦᱚ, ᱱᱚᱜᱼᱚ ᱱᱚᱣᱟ ᱠᱟᱛᱷᱟ᱾ ᱟᱨ ᱵᱤᱫᱮᱥ ᱨᱮᱱᱟᱜ ᱞᱮᱠᱟᱛᱮ ᱨᱤᱞᱤᱡᱚᱱ ᱥᱮ ᱨᱤᱞᱤᱡᱚᱱ ᱡᱟᱦᱟᱸ ᱠᱚ ᱢᱮᱛᱟᱜ ᱠᱟᱱ ᱫᱚ ᱫᱷᱚᱨᱢᱚ, ᱚᱱᱟ ᱞᱮᱠᱟᱛᱮ ᱩᱱᱠᱩ ᱫᱚᱠᱚ ᱵᱩᱡᱟ ᱯᱩᱡᱟᱹ ᱯᱟᱥᱟ, ᱪᱟᱸᱫᱚ ᱵᱚᱸᱜᱟ ᱥᱮᱵᱟ, ᱪᱟᱸᱫᱚ ᱵᱚᱸᱜᱟ ᱨᱮ ᱯᱟᱹᱛᱭᱟᱹᱣ, ᱱᱮᱦᱚᱨ ᱡᱚᱦᱟᱨ, ᱯᱩᱡᱟᱹ ᱚᱨᱪᱚᱱᱟ, ᱱᱚᱜᱼᱚ ᱱᱚᱣᱟ ᱠᱚ ᱯᱩᱡᱟᱹ ᱩᱯᱟᱥᱚᱱᱟ, ᱱᱚᱣᱟ ᱠᱚᱠᱚ ᱵᱩᱡᱷᱟᱹᱣᱟ᱾ ᱚᱱᱟ ᱞᱮᱠᱟ ᱛᱮᱦᱚᱸ ᱟᱵᱚ ᱵᱚᱸᱜᱟ ᱵᱩᱨᱩ ᱠᱚ ᱠᱟᱱᱟ ᱵᱚᱱ, ᱪᱟᱸᱫᱚ ᱵᱚᱸᱜᱟ ᱵᱚᱱ ᱥᱮᱵᱟᱭᱮ ᱠᱟᱱᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱵᱚᱱ ᱥᱮᱵᱟᱭᱮᱫ ᱠᱚᱣᱟ ᱥᱟᱹᱨᱤ ᱫᱷᱚᱨᱚᱢ ᱨᱮ᱾ ᱱᱚᱣᱟ ᱞᱮᱠᱟ ᱛᱮᱦᱚᱸ ᱱᱚᱣᱟ ᱠᱚᱦᱚᱸ ᱱᱮᱦᱚᱨ ᱡᱚᱦᱟᱨ ᱢᱮᱱᱟᱜ ᱛᱟᱵᱚᱱᱟ, ᱦᱮᱸ, ᱱᱩᱠᱩ ᱪᱮᱛᱟᱱ ᱫᱟᱭᱟ ᱫᱩᱞᱟᱹᱲ ᱢᱮᱱᱟᱜ ᱛᱟᱵᱚᱱᱟ᱾ ᱡᱚᱛᱚ ᱞᱮᱠᱟ ᱛᱮᱜᱮ ᱥᱟᱹᱨᱤ ᱫᱷᱚᱨᱚᱢ ᱫᱚ ᱴᱷᱤᱠ ᱜᱮᱭᱟ, ᱚᱥᱩᱵᱤᱫᱷᱟ ᱵᱟᱹᱱᱩᱜᱼᱟ᱾ ᱡᱚᱛᱚ ᱞᱮᱠᱟ ᱛᱮᱜᱮ ᱴᱷᱤᱠ ᱜᱮᱭᱟ ᱱᱚᱣᱟ ᱠᱚᱨᱮᱱᱟᱜ ᱡᱟᱦᱟᱸ ᱢᱮᱱᱮᱫ ᱞᱮᱠᱟᱛᱮ, ᱦᱮᱸ᱾ ᱢᱮᱱᱠᱷᱟᱡ ᱵᱤᱫᱮᱥ ᱨᱮ ᱡᱟᱦᱟᱸ ᱫᱷᱚᱨᱢᱚ ᱠᱚ ᱵᱩᱡᱷᱟᱹᱣᱟ, ᱚᱱᱟ ᱫᱚ ᱪᱟᱸᱫᱚ ᱵᱚᱸᱜᱟ ᱨᱮ ᱯᱟᱹᱛᱭᱟᱹᱣ ᱛᱟᱦᱮᱱ ᱜᱮ ᱞᱟᱜᱟᱜᱼᱟ᱾ ᱢᱮᱱᱠᱷᱟᱱ ᱵᱷᱟᱨᱚᱛ ᱨᱮ, ᱵᱷᱟᱨᱚᱛ ᱫᱤᱥᱚᱢ ᱨᱮ, ᱟᱵᱚᱣᱟᱜ ᱵᱷᱟᱨᱚᱛ ᱫᱤᱥᱚᱢ ᱨᱮ ᱱᱚᱰᱮ ᱫᱚ ᱪᱟᱸᱫᱚ ᱵᱚᱸᱜᱟ ᱪᱮᱛᱟᱱ ᱯᱟᱹᱛᱭᱟᱹᱣ ᱵᱟᱝ ᱛᱟᱦᱮᱸ ᱞᱮᱱ ᱨᱮᱦᱚᱸ ᱫᱷᱚᱨᱚᱢ ᱢᱮᱱᱛᱮ ᱞᱮᱠᱷᱟ ᱫᱟᱲᱮᱭᱟᱜᱼᱟ᱾ ᱢᱮᱱᱫᱚ ᱚᱱᱮ ᱢᱤᱫᱴᱤᱡ ᱠᱟᱛᱷᱟ ᱱᱚᱰᱮ ᱵᱚᱱ ᱧᱟᱢ ᱞᱮᱫ, ᱥᱚᱛ ᱜᱩᱱ ᱠᱚ, ᱥᱚᱛ ᱪᱟᱨᱤᱛ ᱠᱚ, ᱥᱚᱛ ᱵᱮᱣᱦᱟᱨ ᱠᱚ, ᱦᱮᱸ, ᱱᱚᱜᱼᱚ ᱱᱚᱣᱟ ᱠᱚ, ᱱᱮᱭ ᱯᱚᱨᱟᱭᱚᱱᱚᱛᱟ, ᱥᱚᱛ ᱱᱤᱛᱤ, ᱥᱚᱛ ᱟᱪᱟᱨ, ᱱᱚᱜᱼᱚ ᱱᱚᱣᱟ ᱠᱚ ᱦᱚᱸ ᱫᱷᱚᱨᱚᱢ ᱠᱚ ᱢᱮᱱᱟᱜᱼᱟ, ᱡᱟᱦᱟᱸ ᱫᱷᱚᱨᱚᱢ ᱠᱚ ᱢᱮᱛᱟᱜᱼᱟ, ᱡᱟᱦᱟᱸ ᱫᱚ ᱵᱩᱫᱽᱫᱷᱚ ᱫᱷᱚᱨᱚᱢ, ᱡᱚᱭᱱᱚ ᱫᱷᱚᱨᱚᱢ ᱠᱚᱨᱮ ᱧᱮᱞ ᱟᱠᱟᱱᱟ, ᱪᱟᱸᱫᱚ ᱵᱚᱸᱜᱟ ᱵᱟᱹᱱᱩᱜ ᱠᱚᱣᱟ, ᱢᱮᱱᱠᱷᱟᱱ ᱩᱱᱠᱩ ᱦᱚᱸ ᱫᱷᱚᱨᱚᱢ ᱠᱟᱱᱟ, ᱵᱩᱫᱽᱫᱷᱚ ᱫᱷᱚᱨᱚᱢ ᱠᱟᱱᱟ, ᱡᱚᱭᱱᱚ ᱫᱷᱚᱨᱚᱢ ᱠᱟᱱᱟ᱾ ᱳᱠᱮ, ᱪᱚᱞᱚ᱾ ᱛᱚ ᱱᱤᱛᱚᱜ ᱱᱚᱜᱼᱚᱭ ᱵᱚᱱ ᱧᱮᱞᱟ, ᱱᱚᱜᱼᱚ ᱱᱚᱝᱠᱟ ᱥᱟᱹᱫᱷᱩ ᱨᱟᱢᱪᱟᱸᱫᱽ ᱢᱩᱨᱢᱩ ᱦᱚᱸ ᱚᱱᱠᱟᱱᱟᱜ ᱢᱤᱫᱴᱤᱡ ᱠᱟᱛᱷᱟᱭ ᱞᱟᱹᱭ ᱠᱟᱫᱟ᱾ ᱢᱟᱲᱟᱝ ᱨᱮᱵᱚᱱ ᱞᱟᱹᱭ ᱫᱚᱦᱚ ᱞᱮᱜᱮ ᱱᱚᱝᱠᱟ, ᱡᱮ ᱥᱟᱹᱨᱤ ᱫᱷᱚᱨᱚᱢ ᱫᱚ ᱦᱩᱭᱩᱜ ᱠᱟᱱᱟ ᱥᱟᱹᱨᱤ ᱪᱮᱛᱟᱱ ᱨᱮ ᱫᱚᱲᱚᱢ ᱟᱠᱟᱱ ᱫᱷᱚᱨᱚᱢ, ᱥᱟᱹᱨᱤ ᱪᱮᱛᱟᱱ ᱨᱮ ᱵᱷᱤᱛᱛᱤ ᱟᱠᱟᱱ ᱥᱮ ᱛᱤᱸᱜᱩ ᱠᱮᱴᱮᱡ ᱟᱠᱟᱱ, ᱥᱟᱹᱨᱤ ᱪᱮᱛᱟᱱ ᱨᱮ ᱴᱮᱦᱟᱸᱰ ᱠᱟᱛᱮᱫ ᱡᱟᱦᱟᱸ ᱫᱷᱚᱨᱚᱢ ᱵᱮᱱᱟᱣ ᱨᱟᱠᱟᱵ ᱟᱠᱟᱱᱟ, ᱵᱮᱨᱮᱫ ᱨᱟᱠᱟᱵ ᱟᱠᱟᱱᱟ, ᱚᱱᱟᱜᱮ ᱥᱟᱹᱨᱤ ᱫᱷᱚᱨᱚᱢ᱾ The religion based on truth, ᱱᱚᱜᱼᱚᱭ ᱵᱮᱥᱰ ᱠᱟᱱᱟ, ᱢᱮᱱᱫᱚ ᱵᱷᱤᱛᱛᱤ ᱠᱟᱱᱟ, ᱯᱷᱟᱣᱩᱱᱰᱮᱥᱚᱱ ᱠᱟᱱᱟ᱾ ᱪᱮᱫ ᱨᱮ? ᱴᱨᱩᱛᱷ ᱥᱮ ᱥᱟᱹᱨᱤ ᱪᱮᱛᱟᱱ ᱨᱮ, ᱥᱟᱹᱨᱤ ᱪᱮᱛᱟᱱ ᱨᱮ ᱵᱷᱤᱛᱛᱤ ᱟᱠᱟᱱ ᱫᱷᱚᱨᱚᱢ ᱜᱮ ᱥᱟᱹᱨᱤ ᱫᱷᱚᱨᱚᱢ᱾ ᱪᱚᱞᱚ, ᱱᱤᱛᱚᱜ ᱤᱥᱨᱚᱲ ᱯᱩᱛᱷᱤ ᱠᱷᱚᱱᱟᱜ, ᱡᱟᱦᱟᱸ ᱫᱚ 70 ᱱᱟᱢᱵᱟᱨ ᱯᱮᱡᱽ ᱨᱮ ᱢᱮᱱᱟᱜᱼᱟ, ᱥᱟᱹᱨᱤ ᱫᱷᱚᱨᱚᱢ, ᱥᱚᱨᱤ, ᱥᱟᱹᱫᱷᱩ ᱨᱟᱢᱪᱟᱸᱫᱽ ᱢᱩᱨᱢᱩ ᱯᱩᱱᱭᱟᱹ ᱦᱟᱹᱴᱤᱧ ᱨᱮ ᱦᱟᱹᱴᱤᱧ ᱟᱠᱟᱫᱟ ᱫᱷᱚᱨᱚᱢ᱾ ᱢᱤᱫ ᱫᱚ ᱥᱚᱢᱟᱡᱽ ᱫᱷᱚᱨᱚᱢ, ᱢᱤᱫ ᱥᱟᱹᱨᱤ ᱫᱷᱚᱨᱚᱢ, ᱟᱨ ᱢᱤᱫ ᱫᱚ ᱨᱟᱡᱚᱠᱤ ᱫᱷᱚᱨᱚᱢ ᱥᱮ ᱨᱟᱡᱽ ᱫᱷᱚᱨᱢᱚ, ᱟᱨ ᱢᱤᱫᱴᱟᱝ ᱫᱚ ᱥᱚᱝᱥᱟᱨ ᱫᱷᱚᱨᱢᱚ᱾ ᱛᱚ ᱱᱚᱰᱮ ᱫᱚ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱞᱟᱹᱭᱟ᱾ ᱱᱚᱰᱮ ᱞᱟᱹᱭ ᱫᱟᱭ, ᱫᱷᱟᱹᱨᱛᱤ ᱨᱮ ᱡᱤᱣᱤ ᱡᱤᱭᱟᱹᱣ ᱞᱟᱹᱜᱤᱫ, ᱫᱷᱟᱹᱨᱛᱤ ᱨᱮ ᱡᱤᱣᱤ ᱡᱤᱭᱟᱹᱣ ᱞᱟᱹᱜᱤᱫ ᱪᱟᱸᱫᱚ ᱥᱮᱵᱟ, ᱛᱟᱦᱞᱮ ᱪᱟᱸᱫᱚ ᱥᱮᱵᱟ ᱦᱮᱡ ᱮᱱᱟ᱾ ᱥᱟᱹᱨᱤ ᱥᱤᱫᱷᱚᱜ, ᱥᱟᱹᱨᱤ ᱨᱮ ᱥᱤᱫᱷᱚᱜ, ᱥᱮ ᱥᱟᱹᱨᱤ ᱨᱮ ᱥᱮᱴᱮᱨᱚᱜ, ᱥᱟᱪᱟ ᱥᱩᱪᱤ ᱵᱷᱟᱵᱽᱛᱮ ᱢᱚᱱᱮ ᱨᱮᱭᱟᱜ ᱟᱱ ᱥᱮ ᱟᱱᱟᱱ ᱟᱦᱱᱤᱠ, ᱢᱮᱱᱫᱚ ᱱᱤᱛ ᱱᱤᱭᱟᱢ ᱟᱪᱟᱨ ᱵᱤᱪᱟᱹᱨ ᱠᱟᱛᱮ ᱥᱚᱛ ᱦᱚᱨᱛᱮ ᱥᱮᱱᱚᱜ ᱫᱚ ᱥᱟᱹᱨᱤ ᱫᱷᱚᱨᱚᱢ ᱠᱚ ᱢᱮᱛᱟᱜ ᱠᱟᱱᱟ᱾ ᱛᱟᱦᱞᱮ ᱱᱚᱣᱟ ᱨᱮ ᱡᱚᱛᱚ ᱠᱟᱵᱷᱟᱨ ᱟᱠᱟᱱᱟ᱾ ᱚᱱᱮ ᱡᱮ ᱢᱚᱬᱮ ᱜᱚᱴᱟᱝ ᱢᱮᱱᱮᱫ ᱵᱚᱱ ᱧᱟᱢ ᱞᱮᱫ ᱫᱷᱚᱨᱢᱚ ᱨᱮᱱᱟᱜ, ᱚᱱᱟ ᱯᱩᱨᱟᱹᱴᱟ ᱜᱮ ᱯᱮᱭᱟ ᱫᱚ ᱠᱟᱵᱷᱟᱨ ᱮᱱᱟ᱾ ᱥᱟᱹᱨᱤ ᱨᱮ ᱥᱤᱫᱷᱚᱜ ᱦᱩᱭᱩᱜᱼᱟ, ᱟᱞᱴᱤᱢᱮᱴ ᱴᱨᱩᱛᱷ ᱡᱟᱦᱟᱸ ᱦᱟᱸᱰᱮ ᱵᱚᱱ ᱧᱟᱢᱮᱫ ᱛᱟᱦᱮᱸᱱ, ᱟᱨ ᱱᱚᱰᱮ ᱪᱟᱸᱫᱚ ᱥᱮᱵᱟ, ᱟᱨ ᱢᱚᱱᱮ ᱨᱮᱱᱟᱜ ᱥᱟᱪᱟ ᱥᱩᱪᱤ ᱵᱷᱟᱵᱽᱛᱮ, ᱚᱱᱮ ᱯᱚᱵᱤᱛᱨᱚ ᱵᱷᱟᱵᱽᱛᱮ, ᱦᱮᱸ, ᱯᱷᱟᱨᱪᱟ ᱯᱷᱟᱹᱨᱪᱤ ᱥᱟᱯᱷᱟ ᱥᱩᱪᱤ ᱵᱷᱟᱵᱽᱛᱮ, ᱡᱟᱦᱟᱸ ᱫᱚ ᱮᱴᱟᱜ ᱫᱷᱚᱨᱚᱢ ᱠᱚᱨᱮ ᱡᱚᱢ ᱱᱤᱭᱚᱢ ᱞᱮᱠᱟᱛᱮ ᱠᱚ ᱞᱟᱹᱭ ᱠᱟᱫᱟ, ᱦᱮᱸ᱾ ᱛᱚ ᱥᱟᱪᱟ ᱥᱩᱪᱤ ᱵᱷᱟᱵᱽᱛᱮ ᱢᱚᱱᱮ ᱨᱮᱭᱟᱜ ᱟᱱᱟᱱᱤᱠ ᱠᱚ, ᱢᱮᱱᱫᱚ ᱱᱤᱛ ᱱᱤᱭᱟᱢ ᱟᱪᱟᱨ ᱵᱤᱪᱟᱹᱨ ᱠᱟᱛᱮ, ᱱᱚᱣᱟ ᱟᱪᱟᱨ ᱵᱤᱪᱟᱹᱨ ᱥᱟᱶᱛᱮ ᱫᱷᱮᱭᱟᱣ ᱥᱟᱫᱷᱟ ᱨᱮᱱᱟᱜ ᱠᱟᱛᱷᱟ ᱦᱚᱸ ᱱᱚᱰᱮ ᱢᱮᱥᱟ ᱢᱮᱱᱟᱜᱼᱟ, ᱠᱤᱱᱛᱩ ᱪᱮᱛᱟᱱ ᱪᱮᱛᱟᱱ ᱫᱚ ᱵᱟᱝ ᱧᱮᱞ ᱧᱟᱢᱚᱜ ᱠᱟᱱᱟ, ᱦᱮᱸ᱾ ᱛᱟᱦᱞᱮ ᱱᱤᱛ ᱱᱤᱭᱟᱢ ᱥᱟᱪᱟ ᱥᱩᱪᱤ ᱵᱷᱟᱵᱽᱛᱮ ᱢᱚᱱᱮ ᱨᱮᱭᱟᱜ ᱟᱹᱱ ᱟᱦᱱᱤᱠ, ᱢᱮᱱᱫᱚ ᱱᱤᱛ ᱱᱤᱭᱟᱢ ᱟᱪᱟᱨ ᱵᱤᱪᱟᱹᱨ ᱠᱟᱛᱮ ᱥᱚᱛ ᱦᱚᱨᱛᱮ ᱥᱮᱱᱚᱜ ᱫᱚ ᱥᱟᱹᱨᱤ ᱫᱷᱚᱨᱚᱢ ᱠᱚ ᱢᱮᱛᱟᱜ ᱠᱟᱱᱟ᱾ ᱱᱚᱜᱼᱚ ᱱᱚᱣᱟ ᱠᱟᱛᱷᱟ᱾ ᱛᱟᱦᱞᱮ ᱱᱚᱰᱮ ᱠᱷᱚᱱᱟᱜ ᱦᱚᱸ ᱡᱚᱛᱚ ᱚᱱᱟ ᱠᱟᱵᱷᱟᱨᱮᱡᱽ ᱦᱤᱡᱩᱜ ᱠᱟᱱᱟ, ᱚᱱᱮ ᱡᱟᱦᱟᱸ ᱛᱤᱱᱟᱹᱜ ᱫᱷᱚᱨᱚᱢ ᱨᱮᱱᱟᱜ ᱢᱟᱱᱮ ᱠᱚᱵᱚᱱ ᱧᱟᱢ ᱞᱮᱫᱟ᱾ ᱳᱠᱮ, ᱮᱨᱯᱚᱨᱮ ᱱᱚᱰᱮ ᱡᱟᱦᱟᱸ ᱵᱚᱱ ᱧᱮᱞ ᱮᱫᱟ, ᱱᱚᱜᱼᱚᱭ ᱟᱵᱚᱨᱮᱱ ᱦᱟᱯᱲᱟᱢ ᱠᱚ ᱚᱱᱮ ᱥᱟᱹᱨᱤ ᱠᱚ ᱥᱟᱫᱷᱟᱣ ᱞᱮᱫᱟ, ᱥᱟᱹᱨᱤ ᱠᱚ ᱟᱹᱭᱠᱟᱹᱣ ᱞᱮᱫᱟ, ᱚᱱᱟᱜᱮ ᱱᱚᱰᱮ ᱠᱟᱹᱴᱤᱡ ᱵᱚᱱ ᱞᱟᱹᱭᱮᱜᱼᱟ᱾ ᱱᱚᱣᱟ ᱫᱚ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱯᱮᱡᱽ ᱱᱟᱢᱵᱟᱨ ᱫᱚ 17 ᱱᱟᱢᱵᱟᱨ ᱯᱮᱡᱽ ᱨᱮ ᱢᱮᱱᱟᱜᱼᱟ᱾ ᱥᱯᱤᱰ ᱛᱤᱧ ᱯᱟᱲᱦᱟᱣ ᱟᱸᱡᱚᱢ ᱟᱵᱚᱱ ᱠᱟᱱᱟ, ᱦᱮᱸ᱾ ᱪᱟᱢᱯᱟ ᱠᱷᱚᱱ ᱛᱚᱲᱮ ᱯᱩᱠᱷᱩᱨᱤ ᱵᱟᱦᱟ ᱵᱟᱸᱫᱮᱞ ᱟᱛᱮ ᱦᱟᱯᱲᱟᱢ ᱠᱚᱠᱚ ᱫᱟᱹᱲ ᱠᱮᱫᱟ᱾ ᱚᱸᱰᱮ ᱟᱹᱰᱤ ᱫᱤᱱ ᱠᱚ ᱛᱟᱦᱮᱸᱭᱮᱱᱟ᱾ ᱪᱮᱠᱟ ᱞᱮᱠᱟ ᱪᱚᱝ ᱫᱤᱠᱩ ᱠᱚ ᱵᱚᱜᱮ ᱛᱮᱠᱚ ᱵᱚᱞᱚᱭᱮᱱᱟ ᱴᱟᱺᱰᱤ ᱫᱤᱥᱚᱢ ᱛᱮ᱾ ᱠᱷᱟᱱ ᱜᱮ ᱫᱤᱥᱚᱢ ᱨᱮᱱ ᱦᱚᱲ ᱠᱚ ᱡᱟᱣᱨᱟᱭᱮᱱᱟ, ᱱᱚᱸᱰᱮ ᱠᱚ ᱮᱦᱚᱵ ᱮᱱᱟ᱾ ᱠᱷᱟᱱ ᱜᱮ ᱫᱤᱥᱚᱢ ᱨᱮᱱ ᱦᱚᱲ ᱠᱚ ᱡᱟᱣᱨᱟᱭᱮᱱᱟ ᱛᱚᱯᱮ ᱥᱟᱨᱡᱚᱢ, ᱞᱟᱵᱟᱲ ᱟᱛᱱᱟᱜ, ᱞᱟᱰᱤᱭᱟ ᱢᱟᱛᱠᱚᱢ ᱵᱩᱴᱟᱹ ᱨᱮ᱾ ᱯᱚᱨᱟᱭᱱᱤ ᱥᱟᱠᱟᱢ ᱟᱴᱮᱫ ᱠᱟᱛᱮ ᱟᱨ ᱠᱮᱨᱮ ᱰᱟᱹᱰᱤ ᱫᱟᱜ ᱧᱩ ᱧᱩ ᱛᱮ 12 ᱥᱮᱨᱢᱟ ᱪᱚᱝ, 12 ᱢᱟᱦᱟ ᱪᱚᱝ ᱠᱚ ᱟᱪᱟᱨ ᱠᱮᱫ, ᱵᱤᱪᱟᱹᱨ ᱠᱮᱫᱟ ᱠᱚ᱾ ᱵᱟᱝᱢᱟ ᱛᱮᱦᱮᱧ ᱠᱷᱚᱱ ᱫᱚ ᱱᱟᱨᱛᱟ ᱦᱤᱞᱳᱜ, ᱪᱷᱟᱹᱴᱭᱟᱹᱨ ᱦᱤᱞᱳᱜ, ᱵᱟᱯᱞᱟ ᱦᱤᱞᱳᱜ, ᱵᱟᱦᱟ ᱦᱤᱞᱳᱜ, ᱵᱤᱦᱟᱹ ᱦᱤᱞᱳᱜ, ᱵᱟᱯᱞᱟ ᱦᱤᱞᱳᱜ, ᱵᱤᱦᱟᱹ ᱦᱤᱞᱳᱜ, ᱦᱟᱨᱱᱟ ᱦᱤᱞᱳᱜ, ᱢᱚᱨᱱᱟ ᱦᱤᱞᱳᱜ, ᱱᱚᱝᱠᱟ ᱜᱮᱵᱚᱱ ᱢᱟᱹᱞᱤ ᱡᱚᱝᱟ, ᱢᱟᱢᱞᱟ ᱡᱚᱝᱟ᱾ ᱱᱚᱣᱟ ᱠᱟᱛᱷᱟ ᱯᱚᱨᱮ ᱨᱮᱱᱟᱜ ᱯᱮᱨᱟ ᱨᱮ ᱢᱮᱱᱟᱜᱼᱟ᱾ ᱟᱫᱚ ᱠᱚ ᱩᱴᱷᱟᱹᱣ ᱮᱱᱟ ᱚᱸᱰᱮ ᱠᱷᱚᱱ ᱛᱚᱲᱮ ᱯᱩᱠᱷᱩᱨᱤ ᱵᱟᱦᱟ ᱵᱟᱸᱫᱮᱞᱟ ᱛᱟᱞᱟᱛᱮ, ᱛᱟᱞᱟ ᱛᱟᱞᱟᱛᱮ, ᱯᱤᱸᱰᱟᱹ ᱛᱮ ᱪᱚᱝ, ᱯᱚᱨᱟᱭᱱᱤ ᱥᱟᱠᱟᱢ ᱛᱮ ᱪᱚᱝ, ᱨᱟᱠᱟᱵ ᱮᱱᱟ ᱠᱚ ᱤᱪᱟᱹᱜ ᱵᱩᱴᱟᱹ ᱨᱮ ᱦᱮᱨᱮᱞ ᱦᱚᱯᱚᱱ ᱫᱚ, ᱟᱨ ᱢᱟᱹᱭᱡᱩ ᱠᱚ ᱫᱚ ᱠᱚ ᱨᱟᱠᱟᱵ ᱮᱱᱟ ᱢᱟᱛᱠᱚᱢ ᱵᱩᱴᱟᱹ ᱨᱮ᱾ ᱟᱫᱚ ᱠᱚ ᱧᱮᱞ ᱠᱮᱫᱟ, ᱟᱨᱛᱟ ᱦᱚᱸ ᱵᱟᱝ ᱞᱚᱦᱚᱫ ᱞᱮᱱᱟ ᱟᱨ ᱯᱚᱨᱟᱭᱱᱤ ᱥᱟᱠᱟᱢ ᱦᱚᱸ ᱵᱟᱝ ᱨᱚᱪᱚᱫ ᱞᱮᱱᱟ᱾ ᱚᱱᱟ ᱛᱮᱠᱚ ᱢᱮᱱ ᱠᱮᱫᱟ, ᱵᱷᱟᱜᱮ ᱜᱮᱵᱚᱱ ᱵᱤᱪᱟᱹᱨ ᱟᱠᱟᱫᱟ᱾ ᱤᱱᱟᱹ ᱟᱪᱟᱨ ᱟᱨ ᱵᱤᱪᱟᱹᱨ ᱵᱟᱲᱮ ᱛᱟᱦᱮᱱ ᱛᱟᱵᱚᱱ ᱢᱟ ᱱᱟᱝ ᱞᱮᱠᱟ ᱡᱩᱜᱽ ᱞᱮᱠᱟ᱾ ᱛᱟᱦᱞᱮ ᱱᱚᱜᱼᱚ ᱱᱚᱣᱟ ᱠᱚ ᱠᱟᱛᱷᱟ, ᱱᱚᱜᱼᱚᱭ ᱡᱮ ᱚᱱᱮ ᱫᱷᱚᱨᱚᱢ ᱥᱮᱨᱣᱟ ᱦᱚᱸᱵᱚᱱ ᱞᱟᱹᱭ ᱠᱮᱫ, ᱥᱟᱹᱨᱤ ᱥᱟᱫᱷᱟᱣ ᱯᱚᱨᱮ ᱱᱟᱦᱟᱜ ᱱᱚᱜᱼᱚ ᱛᱚᱲᱮ ᱯᱩᱠᱩᱨᱮ ᱵᱟᱦᱟ ᱵᱟᱸᱫᱮᱞᱟ ᱛᱮᱠᱚ ᱛᱟᱲᱟᱢ ᱯᱟᱨᱚᱢᱚᱜ ᱠᱟᱱᱟ᱾ ᱟᱨ ᱱᱚᱰᱮ ᱱᱚᱜᱼᱚ ᱱᱚᱣᱟ ᱠᱚᱠᱚ ᱧᱮᱞ ᱞᱮᱫᱟ ᱡᱮ ᱟᱞᱛᱟ ᱥᱮ ᱟᱨᱛᱟ ᱦᱚᱸ ᱵᱟᱝ ᱞᱚᱦᱚᱫ ᱞᱮᱱ ᱛᱟᱠᱚᱣᱟ, ᱯᱚᱨᱟᱭᱱᱤ ᱥᱟᱠᱟᱢ ᱦᱚᱸ ᱵᱟᱝ ᱚᱲᱮᱡ ᱞᱮᱱᱟ, ᱵᱟᱝ ᱨᱚᱪᱚᱫ ᱞᱮᱱᱟ, ᱡᱚᱛᱚ ᱜᱮᱠᱚ ᱯᱟᱨᱚᱢ ᱮᱱᱟ᱾ ᱢᱮᱱᱫᱚ ᱱᱩᱠᱩ ᱫᱚ ᱵᱚᱸᱜᱟ ᱵᱩᱨᱩ ᱨᱩᱯ ᱨᱮᱠᱚ ᱪᱟᱞᱟᱣ ᱞᱮᱱᱟ᱾ ᱚᱱᱮ ᱡᱮ ᱥᱟᱹᱨᱤ ᱥᱟᱫᱷᱟᱣ ᱞᱮᱱᱟ ᱠᱚ, ᱥᱟᱹᱨᱤ ᱥᱟᱶ ᱠᱚ ᱢᱮᱥᱟ ᱞᱮᱱᱟ, ᱥᱟᱹᱨᱤ ᱠᱚ ᱟᱹᱭᱠᱟᱹᱣ ᱞᱮᱫᱟ, ᱱᱩᱠᱩ ᱫᱚ ᱵᱚᱸᱜᱟ ᱵᱩᱨᱩ ᱥᱚᱢᱟᱱ᱾ ᱟᱨ ᱱᱩᱠᱩ ᱜᱮ ᱱᱚᱜᱼᱚᱭ ᱡᱮ ᱫᱷᱚᱨᱚᱢ ᱥᱮᱨᱣᱟ ᱡᱟᱦᱟᱸ ᱵᱚᱱ ᱞᱟᱹᱭ ᱦᱚᱪᱚ ᱠᱮᱫ, ᱫᱷᱚᱨᱚᱢ ᱢᱮᱱᱛᱮ ᱪᱮᱫ ᱵᱩᱡᱷᱟᱹᱜᱼᱟ? ᱫᱷᱚᱨᱚᱢ ᱥᱮᱨᱣᱟ ᱦᱚᱸ ᱵᱩᱡᱷᱟᱹᱜᱼᱟ᱾ ᱛᱟᱦᱞᱮ ᱥᱟᱹᱨᱤ ᱫᱷᱚᱨᱚᱢ ᱤᱱᱟᱹ ᱦᱤᱞᱳᱜ ᱡᱟᱦᱟᱸ ᱠᱚ ᱜᱚᱴᱟ ᱞᱮᱫᱟ, ᱚᱱᱟ ᱥᱟᱹᱨᱤ ᱫᱷᱚᱨᱚᱢ ᱨᱮᱱᱟᱜ ᱡᱟᱦᱟᱸ ᱫᱷᱚᱨᱚᱢ ᱥᱮᱨᱣᱟ, ᱱᱚᱜᱼᱚ ᱱᱚᱝᱠᱟᱱᱟᱜ, ᱱᱚᱜᱼᱚᱭ ᱱᱟᱨᱛᱟ ᱦᱤᱞᱳᱜ, ᱪᱷᱟᱹᱴᱭᱟᱹᱨ ᱦᱤᱞᱳᱜ, ᱵᱤᱦᱟᱹ ᱦᱤᱞᱳᱜ, ᱵᱟᱯᱞᱟ ᱦᱤᱞᱳᱜ, ᱱᱚᱜᱼᱚ ᱱᱚᱣᱟ ᱢᱚᱨᱱᱟ, ᱦᱮᱸ, ᱦᱟᱨᱱᱟ ᱦᱤᱞᱳᱜ, ᱢᱚᱨᱱᱟ ᱦᱤᱞᱳᱜ, ᱢᱟᱱᱮ ᱡᱟᱱᱟᱢ ᱠᱷᱚᱱ ᱜᱩᱡᱩᱜ ᱦᱟᱹᱵᱤᱡ ᱡᱚᱛᱚ ᱠᱚ ᱛᱚᱞ ᱞᱮᱫᱟ᱾ ᱚᱞ ᱫᱚ ᱵᱟᱵᱚᱱ ᱞᱟᱹᱭᱟ, ᱛᱚᱞ ᱞᱮᱫᱟ ᱠᱚ᱾ ᱚᱱᱟ ᱫᱚ ᱥᱮᱨᱮᱧ ᱠᱚ ᱛᱟᱞᱟ ᱛᱮᱦᱚᱸ ᱟᱵᱚ ᱵᱚᱱ ᱧᱟᱢᱟ᱾ ᱛᱟᱦᱞᱮ ᱱᱚᱣᱟ ᱫᱚ ᱥᱟᱹᱨᱤ ᱫᱷᱚᱨᱚᱢ ᱫᱚ ᱱᱚᱜᱼᱚ ᱱᱚᱸᱰᱮ ᱠᱷᱚᱱᱟᱜ ᱵᱚᱱ ᱧᱟᱢ ᱮᱫᱟ, ᱡᱟᱦᱟᱸ ᱫᱚ ᱟᱨᱚ ᱥᱮᱨᱮᱧ ᱠᱚᱵᱚᱱ ᱟᱸᱡᱚᱢ ᱟᱠᱟᱫᱟ, "ᱥᱟᱹᱨᱤ ᱞᱚ ᱨᱤᱞᱚ ᱡᱟ ᱜᱚᱸᱥᱟᱭ ᱠᱩᱱᱟᱹᱢ ᱡᱚᱢᱟ ᱛᱟᱣᱮᱨᱮᱱ, ᱨᱚᱞ ᱵᱩᱨᱩ ᱨᱮ ᱨᱚᱞ ᱡᱚᱭᱮᱱ, ᱡᱟ ᱜᱚᱸᱥᱟᱭ ᱠᱩᱱᱟᱹᱢ ᱡᱚᱢᱟ ᱛᱟᱣᱮᱨᱮᱱ", ᱱᱚᱜᱼᱚ ᱱᱚᱝᱠᱟᱱ ᱥᱮᱨᱮᱧ ᱛᱟᱞᱟᱛᱮ ᱚᱱᱟ ᱥᱟᱹᱨᱤ ᱫᱷᱚᱨᱚᱢ ᱫᱚ ᱜᱚᱴᱟ ᱵᱩᱴᱟᱹ ᱟᱠᱟᱱᱟ᱾ ᱩᱱ ᱨᱮᱜᱮ ᱱᱚᱸᱰᱮ ᱫᱚ ᱟᱨ ᱫᱤᱢᱚᱛ ᱫᱚ ᱵᱟᱹᱱᱩᱜᱼᱟ ᱥᱮ ᱦᱟᱱᱛᱮ ᱱᱟᱛᱮ ᱠᱟᱛᱷᱟ ᱫᱚ ᱵᱟᱹᱱᱩᱜᱼᱟ, ᱚᱱᱟ ᱥᱮᱨᱮᱧ ᱛᱟᱞᱟᱛᱮ ᱡᱚᱛᱚ ᱠᱤᱪᱷᱩ ᱱᱚᱣᱟ ᱠᱚ ᱧᱟᱢ ᱫᱟᱵᱚᱱ᱾ ᱛᱟᱦᱞᱮ ᱱᱚᱜᱼᱚ ᱱᱚᱝᱠᱟᱱᱟᱜ ᱠᱟᱱᱟ ᱥᱟᱹᱨᱤ ᱫᱷᱚᱨᱚᱢ᱾ ᱛᱟᱦᱞᱮ ᱛᱮᱦᱮᱧᱟᱜ ᱠᱟᱛᱷᱟ ᱛᱟᱦᱮᱸ ᱠᱟᱱᱟ ᱫᱷᱚᱨᱚᱢ ᱚᱠᱟ ᱠᱚ ᱢᱮᱛᱟᱜᱼᱟ ᱟᱨ ᱥᱟᱹᱨᱤ ᱫᱷᱚᱨᱚᱢ ᱚᱠᱟ ᱠᱚ ᱢᱮᱛᱟᱜᱼᱟ, ᱥᱟᱹᱨᱤ ᱫᱷᱚᱨᱚᱢ ᱪᱮᱫ ᱠᱟᱱᱟ, ᱚᱱᱟ ᱠᱚ ᱱᱚᱰᱮ ᱠᱟᱵᱷᱟᱨᱮᱡᱽ ᱮᱢ ᱠᱮᱫᱟ ᱵᱚᱱ᱾ ᱡᱩᱫᱤ ᱱᱟᱯᱟᱭ ᱥᱮ ᱵᱮᱥ ᱵᱩᱡᱽ ᱮᱱᱟ, ᱛᱟᱦᱞᱮ ᱜᱟᱛᱮ ᱜᱟᱯᱟᱛᱮ ᱠᱚ ᱴᱷᱮᱱ ᱥᱮᱭᱟᱨ ᱛᱟᱵᱚᱱ ᱯᱮ, ᱟᱸᱡᱚᱢ ᱛᱟᱵᱚᱱ ᱯᱮ᱾ ᱟᱨ ᱡᱟᱦᱟᱸᱭ ᱠᱚ ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ᱾ ᱢᱟ ᱛᱟᱦᱞᱮ ᱥᱟᱱᱟᱢ ᱠᱚ ᱡᱚᱦᱟᱨ᱾